ᱫᱤᱥᱚᱢᱤᱧ ᱫᱟᱬᱟ ᱠᱮᱫᱟ, ᱜᱚᱴᱟ ᱫᱤᱥᱚᱢᱤᱧ ᱫᱟᱬᱟ ᱠᱮᱫᱟ᱾ ᱦᱟᱭ ᱨᱮ ᱤᱧ ᱢᱟ ᱴᱩᱣᱟᱹᱨ ᱦᱚᱯᱚᱱ, ᱟᱹᱰᱤ ᱱᱟᱪᱟᱨ ᱨᱮ᱾ ᱦᱟᱭ ᱨᱮ ᱤᱧ ᱢᱟ ᱴᱩᱣᱟᱹᱨ ᱦᱚᱯᱚᱱ, ᱟᱹᱰᱤ ᱱᱟᱪᱟᱨ ᱨᱮ᱾ ᱡᱚᱦᱟᱨ᱾ ᱛᱚ, ᱟᱹᱰᱤ ᱱᱟᱯᱟᱭ ᱥᱮᱨᱮᱧ ᱠᱮᱫ ᱛᱟᱵᱚᱱᱟᱭ ᱥᱤᱢᱚᱞ ᱵᱟᱹᱵᱩ᱾ ᱟᱨ ᱚᱱᱟ ᱥᱟᱞᱟᱜ ᱛᱮ ᱤᱧ ᱠᱟᱹᱴᱤᱡ ᱢᱤᱫᱴᱮᱱ ᱠᱟᱛᱷᱟ ᱠᱟᱹᱴᱤᱡ ᱜᱚᱲᱚᱣᱟᱹᱧ ᱢᱮ, ᱡᱮᱦᱮᱛᱩ ᱢᱟᱱᱮ ᱯᱷᱤᱢᱮᱞ ᱟᱲᱟᱝ ᱛᱮ ᱠᱟᱹᱴᱤᱡ ᱪᱮᱫᱟᱜ ᱯᱨᱚᱵᱞᱮᱢ, ᱵᱟᱭ ᱥᱮᱨᱮᱧ ᱫᱟᱲᱮᱭᱟᱜ ᱠᱟᱱᱟ᱾ ᱛᱚ ᱤᱧ ᱦᱚᱸ ᱠᱟᱹᱴᱤᱡ ᱠᱟᱹᱴᱤᱡ ᱥᱮᱨᱮᱧ ᱤᱧ ᱵᱟᱲᱟᱭ ᱜᱮ ᱛᱟᱦᱮᱸᱫ, ᱛᱚ ᱚᱱᱟᱛᱮ ᱠᱟᱹᱴᱤᱡ ᱤᱧ ᱡᱚᱲᱟᱣ ᱫᱮᱭᱟ᱾ ᱟᱨ ᱤᱧ ᱦᱚᱸ ᱠᱟᱹᱴᱤᱡ ᱴᱷᱟᱱᱰᱟ ᱠᱚ ᱞᱟᱜᱟᱣ ᱠᱟᱣᱫᱤᱧᱟ, ᱚᱱᱟᱛᱮ ᱢᱟᱱᱮ ᱵᱟᱝᱜᱮ, ᱴᱷᱤᱠ ᱜᱮᱭᱟ, ᱟᱹᱰᱤ ᱱᱟᱯᱟᱭ, ᱦᱮᱸ᱾ ᱡᱟᱭᱦᱳᱠ, ᱥᱮᱨᱮᱧ ᱵᱚᱱ ᱟᱸᱡᱚᱢ ᱠᱮᱫᱟ ᱥᱮ ᱥᱮᱨᱮᱧ ᱮᱢ ᱟᱸᱡᱚᱢᱟ ᱛᱟᱵᱚᱱᱟ ᱟᱨᱠᱤ᱾ ᱟᱨ ᱟᱹᱰᱤ ᱟᱢᱫᱟ ᱞᱟᱝ, ᱟᱪᱪᱷᱟ, ᱟᱢ ᱱᱚᱜᱼᱚᱭ ᱟᱢ ᱪᱮᱫ ᱞᱮᱠᱟ ᱥᱮᱨᱮᱧ ᱫᱚ ᱵᱮᱥᱤᱢ ᱠᱩᱥᱤᱭᱟᱜᱼᱟ? ᱤᱧ ᱫᱚ ᱵᱮᱥᱤ ᱠᱟᱛᱮ ᱱᱚᱜᱼᱚ ᱱᱚᱝᱠᱟ ᱥᱮᱨᱮᱧ ᱠᱚ᱾ ᱟᱪᱪᱷᱟ᱾ ᱵᱟᱱ ᱜᱟᱰᱟ ᱫᱟᱜ ᱞᱮᱠᱟ ᱪᱮᱫ ᱞᱮᱠᱟ ᱪᱷᱤᱞᱠᱟᱹ ᱪᱷᱤᱞᱠᱟᱹ ᱮᱱᱛᱮ ᱟᱨᱠᱤ᱾ ᱞᱮᱜᱮᱢ ᱞᱮᱜᱮᱢ ᱫᱟᱹᱲᱟ ᱞᱮᱠᱟ, ᱦᱮᱸ ᱪᱮ? ᱦᱮᱸ᱾ ᱟᱨ ᱛᱟᱨᱯᱚᱨᱮ ᱴᱨᱮᱰᱤᱥᱚᱱᱟᱞ ᱫᱚ ᱚᱱᱠᱟᱱᱟᱜ ᱜᱮ ᱥᱞᱳ ᱢᱳᱥᱚᱱ ᱥᱮᱨᱮᱧ ᱟᱹᱰᱤ ᱪᱚᱨᱚᱠᱤᱧ ᱵᱩᱡᱷᱟᱹᱣᱟ᱾ ᱟᱹᱰᱤ ᱪᱚᱨᱚᱠ, ᱟᱪᱪᱷᱟ᱾ ᱦᱮᱸ, ᱚᱱᱠᱟᱱᱟᱜ ᱠᱚ᱾ ᱟᱪᱪᱷᱟ᱾ ᱟᱨ ᱡᱟᱹᱥᱛᱤ ᱢᱚᱰᱟᱨᱱ ᱫᱚ ᱤᱧ ᱫᱚ ᱵᱟᱝ ᱥᱮᱨᱮᱧ ᱥᱟᱱᱟᱧᱟ᱾ ᱟᱪᱪᱷᱟ᱾ ᱛᱚ ᱱᱤᱛᱚᱜ ᱱᱚᱜᱼᱚᱭ ᱱᱟᱦᱟᱜ ᱛᱚ ᱥᱮᱨᱮᱧ ᱮᱢ ᱟᱸᱡᱚᱢᱮᱫ ᱜᱮᱭᱟ ᱱᱮᱛᱟᱨ ᱟᱨᱠᱤ, ᱱᱮᱛᱟᱨ ᱤᱭᱩᱴᱩᱵᱽ ᱨᱮ ᱢᱟᱱᱮ ᱦᱮᱸ, ᱦᱮᱸ᱾ ᱜᱷᱚᱨᱮ ᱜᱷᱚᱨᱮ ᱤᱭᱩᱴᱩᱵᱽ ᱦᱩᱭ ᱠᱟᱱᱟ᱾ ᱛᱚ ᱱᱤᱛᱚᱜ ᱪᱮᱫ ᱞᱮᱠᱟᱢ ᱟᱸᱡᱚᱢᱮᱫ ᱛᱟᱵᱚᱱᱟ ᱱᱩᱠᱩ ᱠᱚ ᱡᱟᱦᱟᱸᱭ ᱠᱚᱠᱚ ᱥᱮᱨᱮᱧ ᱮᱫᱟ ᱟᱨᱠᱤ, ᱥᱮᱨᱮᱧ ᱨᱩᱥᱤᱠᱟ, ᱩᱱᱠᱩᱣᱟᱜ ᱥᱮᱨᱮᱧ ᱠᱚ ᱟᱢ ᱪᱮᱫ ᱞᱮᱠᱟᱢ ᱟᱸᱡᱚᱢᱮᱫᱟ? ᱱᱤᱛᱚᱝ ᱥᱮᱨᱮᱧ ᱫᱚᱠᱚ ᱥᱮᱨᱮᱧᱮᱜᱼᱟ, ᱱᱟᱯᱟᱭ ᱜᱮᱠᱚ ᱥᱮᱨᱮᱧᱮᱜᱼᱟ, ᱵᱟᱝ ᱫᱚ ᱵᱟᱝ᱾ ᱟᱫᱚ ᱣᱟᱨᱰᱤᱝ ᱠᱟᱹᱡ ᱛᱟᱠᱚ ᱵᱮᱥ ᱴᱷᱤᱠ ᱡᱮ ᱵᱟᱝᱜᱮ ᱵᱟᱛᱚᱲ ᱡᱤᱱᱤᱥᱴᱟᱜ ᱛᱟᱠᱚ ᱦᱤᱡᱩᱜ ᱠᱟᱱᱟ᱾ ᱟᱪᱪᱷᱟ᱾ ᱟᱫᱚ ᱚᱱᱟ ᱵᱮᱥ ᱵᱟᱝ ᱵᱩᱡᱷᱟᱹᱜ ᱠᱟᱱᱟ, ᱚᱱᱟ ᱫᱚ ᱵᱟᱝ ᱩᱪᱤᱛ ᱠᱟᱱᱟ᱾ ᱯᱚᱨᱤᱵᱟᱨ ᱫᱩᱲᱩᱵ ᱠᱟᱛᱮ ᱢᱤᱫᱴᱟᱝ ᱥᱮᱨᱮᱧ ᱟᱸᱡᱚᱢ ᱛᱤᱱᱟᱹᱜ ᱨᱟᱹᱥᱠᱟᱹ ᱵᱩᱡᱷᱟᱹᱜᱼᱟ, ᱦᱳᱭ, ᱦᱳᱭ, ᱵᱩᱱᱟᱹᱜᱼᱟ᱾ ᱦᱳᱭ, ᱦᱳᱭ᱾ ᱟᱨ ᱠᱤᱱᱛᱩ ᱚᱱᱠᱟ ᱵᱟᱛᱚᱲ ᱡᱤᱱᱤᱥ ᱠᱚ, ᱚᱱᱠᱟᱱ ᱣᱟᱨᱰ ᱠᱚᱠᱚ ᱢᱮᱥᱟᱭᱟ ᱡᱮ ᱢᱤᱫᱴᱷᱮᱱ ᱫᱩᱲᱩᱵ ᱢᱤᱫ ᱠᱟᱛᱮ ᱥᱮᱨᱮᱧ ᱫᱚ ᱵᱟᱢ ᱟᱸᱡᱚᱢ ᱫᱟᱲᱮᱭᱟᱜᱼᱟ᱾ ᱵᱟᱢ ᱟᱸᱡᱚᱢ ᱫᱟᱲᱮᱭᱟᱜᱼᱟ᱾ ᱦᱮᱸ, ᱟᱫᱚ ᱚᱱᱟᱜᱤᱧ ᱢᱟᱱᱟ ᱠᱚᱣᱟ ᱡᱮ ᱱᱚᱝᱠᱟᱱ ᱵᱟᱛᱚᱲ ᱣᱟᱨᱰ ᱠᱚᱫᱚ ᱟᱞᱚᱯᱮ ᱢᱮᱥᱟᱭ ᱛᱟᱵᱚᱱᱟ᱾ ᱟᱪᱪᱷᱟ᱾ ᱥᱮᱨᱮᱧ ᱫᱚ ᱥᱮᱨᱮᱧ ᱯᱮ ᱱᱟᱯᱟᱭ, ᱯᱚᱨᱤᱵᱟᱨ ᱫᱩᱲᱩᱵ ᱥᱟᱶ ᱠᱟᱛᱮ ᱪᱮ ᱵᱷᱤᱰᱤᱭᱳ ᱠᱚ ᱧᱮᱞ ᱛᱟᱯᱮᱭᱟ ᱪᱮ ᱥᱮᱨᱮᱧ ᱠᱚ ᱟᱸᱡᱚᱢ ᱛᱟᱯᱮᱭᱟ, ᱦᱳᱭ, ᱦᱳᱭ᱾ ᱯᱚᱨᱤᱵᱟᱨ ᱦᱤᱥᱟᱹᱵ ᱨᱮᱱᱟᱜ ᱥᱮᱨᱮᱧ ᱠᱚ ᱚᱞ ᱛᱟᱵᱚᱱ ᱯᱮ᱾ ᱦᱳᱭ᱾ ᱵᱟᱥ, ᱤᱱᱟᱹᱜᱮ ᱤᱧ ᱫᱩᱧ ᱫᱚᱨᱥᱚᱠ ᱵᱚᱱ ᱠᱚᱧ ᱢᱮᱛᱟ ᱠᱚᱣᱟ᱾ ᱟᱪᱪᱷᱟ᱾ ᱟᱨ ᱡᱮ ᱵᱟᱝᱜᱮ ᱥᱮᱨᱮᱧ ᱵᱟᱰᱚᱦᱤ ᱠᱚᱦᱚᱧ ᱢᱮᱛᱟ ᱠᱚᱣᱟ, ᱜᱟᱹᱭᱱᱟᱹᱦᱟᱨ ᱠᱚᱦᱚᱧ ᱢᱮᱛᱟ ᱠᱚᱣᱟ ᱡᱮ ᱵᱟᱛᱚᱲ ᱡᱤᱱᱤᱥᱴᱟ ᱫᱚ ᱟᱹᱛᱷᱟᱹᱲᱤ ᱟᱞᱚᱯᱮ ᱥᱮᱨᱮᱧᱟ᱾ ᱵᱮᱥ᱾ ᱟᱫᱚ ᱦᱚᱸᱜᱼᱚᱭ ᱥᱮᱨᱮᱧ ᱨᱟᱦᱟ, ᱱᱩᱱᱟᱹᱜ ᱱᱟᱯᱟᱭ ᱱᱟᱯᱟᱭ ᱮᱱᱛᱮ ᱥᱮᱨᱮᱧ ᱨᱟᱦᱟ ᱦᱚᱸᱜᱼᱚᱭ ᱟᱸᱡᱚᱢᱮᱫ ᱛᱟᱢᱟᱞᱮ, ᱥᱮ ᱠᱚ ᱟᱸᱡᱚᱢ ᱮᱫᱟ ᱥᱟᱱᱟᱢ ᱠᱚᱜᱮ᱾ ᱛᱚ ᱦᱚᱸᱜᱼᱚᱭ ᱱᱚᱣᱟ ᱫᱚ ᱥᱮᱨᱮᱧ ᱫᱚ ᱟᱢ ᱛᱮᱜᱮᱢ ᱚᱞᱟ, ᱨᱟᱦᱟ ᱠᱚ ᱟᱢ ᱛᱮᱜᱮᱢ ᱵᱮᱱᱟᱣᱟ, ᱥᱮ ᱟᱨᱚ ᱱᱚᱣᱟ ᱫᱚ ᱟᱨᱚ ᱡᱟᱦᱟᱸᱭ ᱠᱚ? ᱵᱟᱝᱜᱮ, ᱞᱟᱦᱟᱛᱮ ᱥᱮᱨᱮᱧ ᱚᱱᱚᱞᱤᱭᱟᱹ ᱠᱚᱠᱚ ᱛᱟᱦᱮᱸ ᱠᱟᱱ ᱜᱮᱭᱟ᱾ ᱟᱪᱪᱷᱟ᱾ ᱟᱨ ᱤᱧ ᱦᱚᱸᱧ ᱚᱞ ᱜᱮ ᱛᱟᱦᱮᱸᱫ᱾ ᱟᱪᱪᱷᱟ᱾ ᱱᱚᱣᱟ ᱨᱟᱹᱯᱩᱫ ᱮᱱ ᱛᱤᱧᱟ ᱪᱩᱲᱤ ᱫᱚ ᱤᱧᱟᱹᱜ ᱚᱱᱚᱞᱤᱭᱟᱹ ᱠᱟᱱᱟ, ᱨᱟᱦᱟ ᱠᱚᱧ ᱮᱢ ᱞᱮᱫᱟ᱾ ᱚᱱᱟ ᱫᱚ ᱡᱟᱦᱟᱸ ᱨᱟᱦᱟ ᱫᱚ ᱠᱚ ᱢᱮᱱᱟ ᱱᱟᱜᱽᱯᱩᱨᱤᱭᱟᱹ, ᱚᱱᱟ ᱱᱚᱠᱚᱞ ᱦᱩᱭ ᱞᱮᱱ ᱛᱟᱦᱮᱸ ᱫᱚ᱾ ᱟᱪᱪᱷᱟ᱾ ᱟᱫᱚ ᱨᱟᱦᱟ ᱥᱩᱫᱷᱩ ᱜᱮ, ᱟᱪᱪᱷᱟ᱾ ᱚᱱᱟ ᱫᱚᱠᱚ ᱢᱮᱱᱟ, ᱩᱲᱤ ᱪᱟᱞ ᱜᱮᱞᱮ ᱥᱩᱜᱟ ᱦᱟᱢᱟᱨ ᱫᱤᱞ ᱛᱳᱲᱤ, ᱠᱮᱛᱮ ᱫᱤᱱᱟ ᱦᱟᱨᱮ ᱰᱟᱨᱮ ᱵᱚᱱ ᱡᱚᱝᱜᱚᱞ ᱪᱷᱳᱲᱤ, ᱩᱲᱤ ᱪᱟᱞ ᱜᱮᱞᱮ ᱥᱩᱜᱟ ᱦᱟᱢᱟᱨ ᱫᱤᱞ ᱛᱳᱲᱤ᱾ ᱟᱪᱪᱷᱟ᱾ ᱱᱚᱜᱼᱚ ᱱᱚᱣᱟ, ᱚᱱᱟ ᱥᱠᱩᱞ ᱨᱤᱧ ᱥᱮᱨᱮᱧ ᱛᱟᱦᱮᱸᱫ᱾ ᱟᱫᱚ ᱚᱱᱟᱜᱮ ᱨᱟᱹᱯᱩᱫ ᱮᱱ ᱛᱤᱧᱟ ᱪᱩᱲᱤ ᱚᱲᱮᱡ ᱮᱱ ᱥᱟᱹᱲᱤ᱾ ᱟᱪᱪᱷᱟ, ᱚᱱᱟᱜᱮ, ᱢᱟᱱᱮ, ᱦᱳᱭ, ᱚᱱᱟᱜᱮ, ᱤᱭᱟᱹ ᱦᱳᱭ, ᱠᱟᱫᱟ, ᱦᱮᱸ, ᱟᱵᱚ ᱵᱮᱥ, ᱮᱱᱛᱮ ᱥᱟᱱᱛᱟᱲ ᱛᱮ᱾ ᱦᱳᱭ, ᱦᱳᱭ᱾ ᱟᱪᱪᱷᱟ᱾ ᱛᱚ, ᱟᱹᱰᱤ ᱱᱟᱯᱟᱭ᱾ ᱟᱪᱪᱷᱟ, ᱱᱚᱜᱼᱚᱭ ᱡᱟᱦᱟᱸᱭ ᱠᱚᱠᱚ ᱥᱮᱨᱮᱧ ᱮᱫᱟ ᱥᱮ ᱟᱨᱚ ᱟᱢᱟᱜ ᱧᱮᱞᱛᱮ ᱟᱨᱚ, ᱵᱮᱥᱤ ᱠᱟᱭ ᱛᱮᱫᱚ ᱞᱟᱹᱭ ᱞᱮᱠᱷᱟᱱ ᱫᱚ ᱟᱢᱟᱜ ᱥᱮᱨᱮᱧ ᱟᱸᱡᱚᱢ ᱠᱟᱛᱮ ᱜᱮ ᱟᱹᱰᱤ ᱥᱮᱨᱮᱧ ᱟᱸᱡᱚᱢ ᱠᱟᱫᱟ, ᱟᱨᱚ ᱢᱟᱱᱮ ᱟᱢᱟᱜ ᱚᱱᱠᱟ ᱵᱟᱨᱭᱟ ᱵᱷᱚᱭᱮᱥ ᱛᱮ ᱥᱮᱨᱮᱧ ᱟᱨᱠᱤ᱾ ᱛᱚ ᱢᱤᱫᱴᱟᱝ ᱥᱮ ᱢᱤᱫ ᱦᱚᱲᱮ ᱥᱮᱨᱮᱧᱟ, ᱢᱟᱱᱮ ᱪᱮᱫ ᱞᱮᱠᱟ ᱩᱱᱤᱭᱟᱜ ᱠᱟᱹᱴᱤᱡ ᱪᱮᱫ ᱞᱮᱠᱟ ᱨᱮᱣᱟᱡᱽ, ᱪᱮᱫ ᱞᱮᱠᱟᱭ ᱨᱮᱣᱟᱡᱟ ᱰᱮᱞᱤ, ᱢᱟᱱᱮ ᱨᱮᱣᱟᱡᱽ ᱥᱮ ᱪᱮᱫ ᱞᱮᱠᱟ, ᱚᱱᱟ ᱠᱟᱹᱴᱤᱡ ᱞᱟᱹᱭ ᱞᱮᱠᱷᱟᱱ ᱵᱷᱟᱜᱮ ᱠᱚᱜᱼᱟ᱾ ᱵᱟᱝᱜᱮ, ᱤᱧ ᱫᱚ ᱰᱮᱞᱤ ᱫᱚ ᱵᱟᱹᱧ ᱨᱮᱣᱟᱡᱟ᱾ ᱟᱪᱪᱷᱟ᱾ ᱡᱟᱦᱟᱸ ᱛᱤᱥ ᱠᱚᱨᱮ ᱡᱟᱦᱟᱸ ᱨᱮᱠᱚ ᱦᱚᱦᱚ ᱟᱹᱫᱤᱧᱟ, ᱟᱪᱪᱷᱟ᱾ ᱢᱤᱫ ᱫᱷᱟᱣ ᱠᱚᱨᱰ ᱠᱚ ᱮᱢᱟᱫᱤᱧᱟ, ᱤᱧ ᱫᱚ ᱰᱟᱭᱨᱮᱠᱴ ᱥᱴᱮᱡᱽ ᱨᱤᱧ ᱫᱮᱡᱚᱜᱼᱟ᱾ ᱟᱪᱪᱷᱟ᱾ ᱤᱱᱥᱴᱨᱩᱢᱮᱱᱴ ᱤᱧ ᱨᱮᱱ ᱱᱤᱛᱚᱝ ᱫᱚ ᱫᱚᱞ ᱠᱚᱫᱚ ᱠᱚ ᱪᱟᱵᱟ ᱴᱷᱤᱠ ᱟᱠᱟᱱ ᱛᱤᱧᱟ, ᱫᱚᱞ ᱜᱮ ᱵᱟᱹᱱᱩᱜ ᱠᱚ ᱛᱤᱧᱟ᱾ ᱛᱟᱦᱞᱮ ᱱᱤᱛᱚᱜ ᱡᱟᱦᱟᱸ ᱨᱮᱢ ᱪᱟᱞᱟᱜ ᱠᱷᱟᱱ ᱫᱚ ᱱᱩᱠᱩ, ᱢᱟᱱᱮ, ᱱᱩᱠᱩ ᱮᱱᱛᱮ ᱟᱢᱨᱮᱱ ᱢᱤᱭᱩᱡᱤᱥᱤᱭᱟᱱ ᱫᱚ ᱚᱠᱟ ᱨᱮ ᱛᱟᱦᱞᱮ? ᱢᱤᱭᱩᱡᱤᱥᱤᱭᱟᱱ ᱫᱚ ᱡᱟᱦᱟᱸ ᱟᱨᱦᱚᱸ ᱢᱤᱫᱴᱟᱝ ᱫᱚᱞ ᱠᱚ ᱦᱤᱡᱩᱜᱼᱟ ᱪᱮ, ᱩᱱᱠᱩ ᱥᱟᱞᱟᱜ ᱜᱮ ᱤᱧ ᱫᱚᱧ ᱢᱮᱥᱟᱜᱼᱟ ᱥᱮᱧ ᱜᱚᱛᱚᱜᱚᱜᱼᱟ᱾ ᱟᱪᱪᱷᱟ, ᱟᱨ ᱯᱞᱟᱥ ᱤᱧ ᱫᱚᱧ ᱢᱮᱛᱟ ᱠᱚᱣᱟ, ᱠᱷᱟᱹᱞᱤ ᱵᱟᱨ ᱠᱟᱛᱷᱟ ᱜᱤᱧ ᱢᱮᱛᱟ ᱠᱚᱣᱟ, ᱥᱩᱫᱷᱩ ᱱᱚᱣᱟ ᱠᱤᱯᱮᱰ ᱨᱮᱱᱟᱜ ᱥᱠᱮᱞ ᱤᱢᱟᱹᱧ ᱯᱮ᱾ ᱟᱪᱪᱷᱟ᱾ ᱟᱨ ᱱᱟᱞ ᱨᱮᱱᱟᱜ ᱦᱚᱸ ᱥᱠᱮᱞ, ᱟᱨ ᱚᱠᱟ ᱞᱮᱠᱟ ᱦᱩᱭᱩᱜᱼᱟ, ᱨᱩ ᱦᱩᱭᱩᱜᱼᱟ, ᱥᱮ ᱛᱩᱢᱫᱟᱜ ᱚᱠᱟ ᱞᱮᱠᱟ ᱢᱮᱪ ᱦᱩᱭᱩᱜᱼᱟ, ᱚᱱᱟ ᱠᱟᱹᱡ ᱫᱷᱟᱨᱟᱧ ᱞᱟᱹᱭ ᱟᱠᱚᱣᱟ, ᱞᱟᱹᱭ ᱟᱠᱚᱣᱟᱹᱧ, ᱟᱨ ᱤᱭᱟᱹ ᱯᱚᱨᱮ ᱤᱱᱟᱹ ᱠᱷᱟᱱ ᱜᱮ ᱤᱧ ᱫᱚ ᱰᱟᱭᱨᱮᱠᱴ ᱥᱴᱮᱡ ᱩᱛᱟᱹᱨ᱾ ᱟᱪᱪᱷᱟ, ᱟᱨ ᱵᱮᱥ, ᱚᱱᱟ ᱥᱮᱨᱮᱧ ᱥᱟᱠᱥᱮᱥᱚᱜ ᱜᱮᱭᱟ ᱛᱤᱧᱟᱹ ᱤᱧᱟᱹᱜ᱾ ᱦᱮᱸ᱾ ᱦᱮᱸ᱾ ᱵᱟᱝ, ᱟᱫᱚ ᱱᱩᱱᱟᱹᱜ ᱪᱮᱦᱨᱟ ᱜᱚᱞᱟ ᱛᱟᱢ ᱢᱮᱱᱛᱮ, ᱦᱚᱴᱚᱜ ᱛᱟᱢ ᱵᱮᱱᱟᱣ ᱠᱟᱫᱟ ᱚᱱᱠᱟ ᱜᱮ, ᱟᱨ ᱱᱚᱣᱟ ᱡᱚᱛᱚᱱ ᱡᱚᱜᱟᱣ ᱨᱮ ᱫᱚᱦᱚᱭ ᱢᱮ ᱱᱚᱣᱟ ᱠᱟᱱ ᱛᱟᱢ᱾ ᱦᱮᱸ, ᱦᱮᱸ, ᱦᱮᱸ᱾ ᱟᱨ ᱟᱢᱟᱜ ᱥᱮᱨᱮᱧ ᱢᱟᱱᱮ ᱮᱠᱷᱚᱱᱳ ᱢᱟᱱᱮ ᱟᱹᱣᱨᱤ ᱠᱚ ᱵᱟᱹᱛᱤᱞ ᱛᱟᱵᱚᱱᱟ, ᱟᱨ ᱟᱸᱡᱚᱢ ᱥᱟᱱᱟᱭᱮᱫ ᱠᱚᱜᱮᱭᱟ, ᱱᱚᱝᱠᱟ ᱦᱤᱡᱩᱜ ᱛᱟᱵᱚᱱ ᱢᱮ ᱟᱨᱚ᱾ ᱟᱨ ᱢᱩᱪᱟᱹᱫ ᱦᱤᱡᱩᱜ ᱠᱟᱱ ᱛᱟᱞᱟᱝᱟ ᱟᱞᱟᱝᱟᱜ ᱠᱟᱛᱷᱟ ᱨᱚᱯᱚᱲ ᱫᱚ᱾ ᱟᱨ ᱱᱟᱣᱟ ᱠᱚ ᱞᱟᱹᱜᱤᱫ ᱪᱮᱫ ᱞᱮᱠᱟᱱᱟᱜ ᱟᱢ ᱫᱤᱥ ᱦᱩᱫᱤᱥ ᱮᱢ ᱮᱢᱟ ᱠᱚ ᱠᱟᱱᱟ? ᱱᱟᱣᱟ ᱠᱚ ᱞᱟᱹᱜᱤᱫ ᱫᱚ ᱪᱮᱫ? ᱱᱟᱣᱟ ᱠᱚ ᱞᱟᱹᱜᱤᱫ ᱫᱚ ᱟᱨ ᱪᱮᱫ, ᱚᱱᱟ ᱴᱨᱮᱰᱤᱥᱚᱱᱟᱞ ᱜᱮ ᱟᱵᱚᱣᱟᱜ ᱫᱚ᱾ ᱥᱚᱢᱟᱡᱽ ᱨᱮᱱᱟᱜ ᱥᱮᱨᱮᱧ ᱢᱟ ᱫᱚᱝ, ᱞᱟᱜᱽᱲᱮ, ᱵᱟᱦᱟ, ᱥᱚᱦᱨᱟᱭ, ᱡᱷᱤᱠᱟᱹ, ᱰᱟᱱᱴᱟ, ᱱᱚᱣᱟ ᱠᱚᱫᱚ ᱟᱵᱚᱣᱟᱜ ᱛᱚ ᱢᱮᱱᱟᱜ ᱜᱮᱭᱟ, ᱱᱚᱣᱟ ᱠᱚᱫᱚ ᱪᱚᱨᱪᱟᱭ᱾ ᱟᱫᱚ ᱱᱚᱣᱟ ᱠᱚᱜᱮ ᱡᱟᱹᱥᱛᱤ ᱧᱚᱜ ᱩᱱᱠᱩ ᱦᱚᱸ ᱠᱟᱹᱡ ᱥᱮᱬᱟ ᱧᱚᱜ ᱟᱠᱚᱣᱟ ᱡᱮ ᱞᱟᱜᱽᱲᱮ ᱛᱟᱵᱚ ᱫᱚ ᱱᱚᱝᱠᱟ ᱠᱚ ᱨᱩᱭᱟ, ᱡᱷᱤᱠᱟᱹ ᱫᱚ ᱱᱚᱝᱠᱟ ᱠᱚ ᱨᱮᱱᱟ, ᱨᱩᱭᱟ ᱟᱨᱠᱤ᱾ ᱟᱨ ᱞᱟᱜᱽᱲᱮ ᱫᱚ ᱱᱚᱝᱠᱟ ᱠᱚ ᱥᱮᱨᱮᱧᱟ, ᱡᱷᱤᱠᱟᱹ ᱫᱚ ᱱᱚᱝᱠᱟ ᱠᱚ ᱥᱮᱨᱮᱧᱟ, ᱫᱚᱝ ᱫᱚ ᱱᱚᱝᱠᱟ ᱠᱚ ᱨᱩᱭᱟ, ᱫᱚᱝ ᱫᱚ ᱱᱚᱝᱠᱟ ᱠᱚ ᱥᱮᱨᱮᱧᱟ᱾ ᱚᱱᱟᱜᱮ ᱥᱮᱪᱮᱫ ᱟᱨ ᱪᱮᱫᱚᱜ ᱵᱟᱠᱷᱨᱟ ᱛᱮ ᱟᱨᱫᱟᱥ ᱠᱚᱣᱟ ᱡᱮ ᱱᱚᱣᱟ ᱟᱵᱚᱣᱟᱜ ᱥᱚᱢᱟᱡᱽ ᱵᱮᱥ ᱟᱨ ᱱᱟᱯᱟᱭ ᱛᱮᱵᱚᱱ ᱫᱚᱦᱚᱭ ᱢᱟ ᱢᱮᱱᱛᱮ᱾ ᱟᱨ ᱟᱞᱮ ᱠᱚᱨᱮ ᱡᱩᱫᱤ ᱪᱟᱵᱟ ᱞᱮᱱᱠᱷᱟᱱ ᱟᱫᱚ ᱠᱤ ᱡᱟᱹᱱᱤ ᱟᱫᱚ, ᱦᱮᱸ, ᱵᱟᱹᱭ ᱵᱟᱹᱭᱛᱮ ᱟᱫᱚ ᱚᱱᱟ ᱤᱫᱤ ᱠᱟᱛᱮ ᱤᱧᱟᱹᱜ ᱢᱮᱱ ᱫᱚ ᱟᱯᱮ ᱦᱚᱸ ᱪᱮᱫ ᱯᱮ, ᱛᱩᱢᱫᱟᱜ ᱨᱩ, ᱛᱤᱨᱭᱳ ᱚᱨᱚᱝ, ᱵᱟᱱᱟᱢ ᱨᱩ, ᱡᱚᱛᱚ ᱜᱮ᱾ ᱟᱨ ᱱᱤᱛᱚᱝ ᱫᱚ ᱜᱤᱫᱟᱹᱨ ᱠᱚᱧ ᱢᱮᱛᱟ ᱠᱚ ᱠᱟᱱᱟ ᱡᱮ ᱦᱮᱸ, ᱟᱵᱚᱣᱟᱜ ᱥᱟᱶᱛᱟ ᱠᱷᱚᱱ ᱟᱨ ᱮᱴᱟᱜ ᱥᱟᱶᱛᱟ ᱨᱮᱫᱚ ᱟᱞᱚᱯᱮ ᱢᱮᱥᱟᱜᱼᱟ ᱢᱮᱱᱛᱮ, ᱟᱞᱚᱯᱮ ᱜᱚᱛᱚᱜᱚᱜᱼᱟ᱾ ᱵᱮᱥ, ᱤᱱᱟᱹ ᱡᱤᱱᱤᱥ ᱠᱟᱱ ᱜᱮᱭᱟ᱾ ᱟᱪᱪᱷᱟ, ᱱᱚᱜᱼᱚᱭ ᱛᱩᱢᱫᱟᱜ ᱴᱟᱢᱟᱠ ᱟᱵᱚᱣᱟᱜ ᱮᱱᱛᱮ, ᱛᱩᱢᱫᱟᱜ ᱴᱟᱢᱟᱠ ᱫᱚ ᱟᱵᱚᱣᱟᱜ ᱮᱱᱛᱮ ᱥᱟᱶᱛᱟ ᱨᱮᱱᱟᱜ ᱮᱱᱛᱮ ᱤᱭᱟᱹ ᱠᱟᱱ ᱛᱟᱵᱚᱱᱟ, ᱤᱱᱥᱴᱨᱩᱢᱮᱱᱴ ᱠᱟᱱ ᱛᱟᱵᱚᱱᱟ ᱟᱨᱠᱤ, ᱵᱟᱫᱽᱫᱚ ᱡᱚᱱᱛᱨᱚ᱾ ᱛᱚ ᱡᱟᱦᱟᱸ ᱠᱚᱨᱮ ᱪᱮᱫ ᱞᱮᱠᱟ, ᱟᱹᱛᱩ ᱫᱤᱥᱚᱢ ᱠᱚᱨᱮ ᱪᱮᱫ ᱞᱮᱠᱟᱢ ᱧᱮᱞ ᱮᱫᱟ ᱱᱚᱣᱟ? ᱟᱹᱛᱩ ᱫᱤᱥᱚᱢ ᱠᱚᱨᱮ ᱪᱮᱫ ᱞᱮᱠᱟᱢ ᱧᱮᱞ ᱮᱫᱟ ᱱᱚᱣᱟ, ᱢᱟᱱᱮ ᱠᱚᱲᱟ ᱜᱤᱫᱽᱨᱟᱹ ᱠᱚᱠᱚ ᱱᱤᱛᱚᱝᱟᱜ, ᱦᱮᱸ, ᱤᱱᱴᱟᱨᱮᱥᱴ ᱫᱚ ᱱᱤᱛᱚᱝ ᱫᱚ ᱦᱟᱱᱮ ᱢᱳᱵᱟᱭᱤᱞ, ᱥᱢᱟᱨᱴᱯᱷᱳᱱ ᱦᱮᱡ ᱮᱱᱟ ᱥᱮ᱾ ᱟᱪᱪᱷᱟ᱾ ᱱᱤᱛᱚᱝ ᱚᱸᱰᱮ ᱠᱷᱚᱱ ᱜᱮ ᱡᱟᱦᱟᱸ ᱪᱤᱡᱽ ᱠᱚ ᱢᱮᱱᱟᱜ ᱟᱠᱟᱫ, ᱚᱸᱰᱮ ᱠᱷᱚᱱ ᱜᱮᱠᱚ ᱵᱚᱠᱥ ᱨᱮ ᱰᱤᱡᱮ ᱠᱚ ᱪᱟᱞᱟᱣ ᱮᱫᱟ᱾ ᱟᱨ ᱚᱱᱟ ᱫᱤᱭᱮ ᱠᱚ ᱮᱱᱮᱡ ᱠᱟᱱᱟ, ᱛᱩᱢᱫᱟᱜ ᱴᱟᱢᱟᱠ ᱫᱚᱠᱚ ᱢᱟᱞᱚᱴ ᱠᱮᱜᱼᱟ ᱱᱤᱛᱚᱝ ᱫᱚ᱾ ᱢᱟᱱᱮ ᱚᱱᱟ ᱤᱫᱤ ᱠᱟᱛᱮ ᱤᱧ ᱫᱚ ᱟᱹᱰᱤ ᱢᱚᱱᱮ ᱨᱮ ᱫᱩᱠ ᱠᱟᱹᱡ ᱤᱧ ᱟᱹᱭᱠᱟᱹᱣᱮᱫᱼᱟ᱾ ᱟᱵᱚᱨᱮᱱ ᱱᱤᱛᱚᱝ ᱱᱤᱭᱩ ᱡᱮᱱᱟᱨᱮᱥᱚᱱ ᱠᱚ ᱱᱚᱝᱠᱟ ᱱᱚᱝᱠᱟ ᱵᱟᱹᱲᱤᱡ ᱠᱚ ᱠᱟᱹᱢᱤᱭᱮᱫᱼᱟ, ᱟᱫᱚ ᱪᱮᱫ ᱮᱢ ᱢᱮᱱᱟ? ᱦᱳᱭ᱾ ᱟᱨ ᱢᱮᱱ ᱠᱟᱛᱮ ᱦᱚᱸ ᱵᱟᱭ ᱯᱷᱟᱭᱫᱟ, ᱵᱟᱭ ᱜᱟᱱᱚᱜᱼᱟ᱾ ᱠᱤᱱᱛᱩ ᱤᱧᱟᱹᱜ ᱢᱮᱱ ᱫᱚ ᱱᱤᱱᱟᱹᱜ ᱡᱮ ᱵᱟᱝᱜᱮ ᱚᱱᱟ ᱛᱩᱢᱫᱟᱜ ᱴᱟᱢᱟᱠ ᱠᱷᱚᱱ ᱜᱮ ᱮᱱᱮᱡ ᱥᱮᱨᱮᱧ ᱫᱚ ᱛᱟᱵᱚ ᱢᱮᱱᱟᱜ ᱟᱠᱟᱫᱼᱟ, ᱚᱸᱰᱮ ᱠᱷᱚᱱ ᱜᱮ ᱡᱚᱲᱤᱛᱚ ᱛᱟᱦᱮᱱ ᱛᱟᱵᱚᱱ ᱯᱮ᱾ ᱦᱳᱭ᱾ ᱟᱨ ᱚᱱᱟ ᱰᱤᱡᱮ ᱠᱷᱚᱱ ᱫᱚ ᱵᱟᱦᱨᱮᱜ ᱯᱮ, ᱵᱩᱡᱷᱟᱹᱣ ᱪᱮ? ᱦᱳᱭ, ᱢᱟᱱᱮ ᱦᱳᱭ, ᱦᱳᱭ, ᱱᱚᱣᱟ ᱰᱤᱡᱮ ᱠᱚᱫᱚ ᱪᱮᱫ ᱞᱮᱠᱟ ᱠᱚ ᱢᱚᱱᱮᱭᱟ? ᱰᱤᱡᱮ ᱫᱚ ᱱᱚᱣᱟ ᱪᱷᱟᱯᱚᱞ ᱪᱷᱟᱯᱚᱞ ᱮᱱᱮᱡ ᱠᱚᱦᱚᱸ, ᱪᱮᱫ ᱮᱱᱮᱡ ᱠᱚ, ᱪᱮᱫ ᱰᱤᱥᱠᱳ ᱮᱱᱮᱡ ᱠᱚᱠᱚ ᱛᱮᱭᱟᱨ ᱠᱮᱜᱼᱟ, ᱤᱧ ᱫᱚ ᱧᱮᱞ ᱦᱚᱸ ᱢᱟᱲᱟᱝ ᱫᱚ ᱵᱟᱭ ᱛᱟᱦᱮᱸ ᱠᱟᱱᱟ ᱱᱚᱣᱟ ᱠᱚᱫᱚ᱾ ᱞᱟᱦᱟ ᱫᱚ ᱵᱟᱝ ᱛᱟᱦᱮᱸ ᱠᱟᱱᱟ᱾ ᱱᱮᱛᱟᱨ ᱡᱩᱜᱽ ᱨᱮ ᱧᱮᱞᱚᱜᱚᱜ ᱠᱟᱱᱟ ᱚᱱᱟ ᱠᱚ, ᱟᱨ ᱪᱮᱫ ᱮᱢ ᱢᱮᱱᱟ? ᱛᱚ, ᱟᱹᱰᱤ ᱱᱟᱯᱟᱭ ᱜᱟᱞᱢᱟᱨᱟᱣ ᱦᱩᱭᱮᱱᱟ ᱟᱨ ᱟᱸᱡᱚᱢ ᱦᱚᱸᱠᱚ ᱟᱸᱡᱚᱢ ᱠᱮᱫ ᱛᱟᱵᱚᱱᱟ᱾ ᱟᱨ ᱚᱠᱛᱚ ᱧᱟᱢ ᱞᱮᱠᱷᱟᱱ ᱟᱨ ᱱᱟᱜ ᱧᱟᱯᱟᱢ ᱦᱩᱭᱩᱜᱼᱟ ᱛᱟᱭᱚᱢ ᱫᱟᱨᱟᱢ᱾ ᱟᱨ ᱛᱮᱦᱮᱧ ᱫᱚ ᱛᱟᱦᱚᱞᱮ ᱟᱫᱚ ᱱᱤᱝᱠᱟᱹ ᱜᱮ ᱢᱩᱪᱟᱹᱫ ᱨᱮ ᱟᱨ ᱢᱤᱫᱴᱟᱝ ᱥᱮᱨᱮᱧ ᱛᱟᱵᱚᱱᱟ ᱥᱮ ᱪᱮᱫ ᱢᱤᱫᱴᱟᱝ? ᱫᱚᱦᱲᱟ ᱜᱮ ᱛᱚᱵᱮ ᱜᱚᱲᱚᱣᱟᱹᱧ ᱢᱮ᱾ ᱢᱩᱪᱟᱹᱫ ᱨᱮ ᱟᱨ ᱢᱤᱫᱴᱟᱝ ᱥᱮᱨᱮᱧ ᱟᱸᱡᱚᱢ ᱠᱟᱛᱮ ᱟᱫᱚ ᱱᱚᱣᱟ ᱟᱠᱷᱲᱟ ᱫᱚᱞᱟᱝ ᱢᱩᱪᱟᱹᱫᱟ ᱟᱨᱠᱤ᱾ ᱦᱮᱸ, ᱵᱟᱨ ᱠᱷᱚᱱ ᱜᱮ ᱥᱮᱨᱮᱧ ᱠᱟᱛᱮ᱾ ᱦᱮᱸ, ᱢᱟ᱾ ᱜᱟᱛᱮ ᱨᱮᱱᱟᱜ᱾ ᱜᱟᱛᱮ᱾ ᱤᱧ ᱨᱮᱱ ᱟᱭᱳ ᱵᱟᱵᱟ᱾ ᱟᱪᱪᱷᱟ, ᱪᱚᱞᱚ, ᱪᱚᱞᱚ᱾ ᱤᱧ ᱨᱤᱱ ᱟᱭᱳ ᱵᱟᱵᱟ ᱵᱟᱝᱠᱤᱱ ᱠᱩᱥᱤᱭᱟᱢᱟ, ᱟᱢ ᱨᱤᱱ ᱟᱭᱳ ᱵᱟᱵᱟ ᱵᱟᱝᱠᱤᱱ ᱠᱩᱥᱤᱭᱟᱢᱟ᱾ ᱤᱧ ᱨᱤᱱ ᱟᱭᱳ ᱵᱟᱵᱟ ᱵᱟᱝᱠᱤᱱ ᱠᱩᱥᱤᱭᱟᱢᱟ, ᱟᱢ ᱨᱤᱱ ᱟᱭᱳ ᱵᱟᱵᱟ ᱵᱟᱝᱠᱤᱱ ᱠᱩᱥᱤᱭᱟᱢᱟ᱾ ᱪᱚᱞᱚ ᱞᱟᱝ ᱪᱟᱞᱟᱜᱼᱟ ᱮ ᱜᱟᱛᱮ ᱱᱟᱢᱟᱞ ᱫᱤᱥᱚᱢ ᱠᱟᱹᱢᱤ᱾ ᱪᱚᱞᱚ ᱞᱟᱝ ᱪᱟᱞᱟᱜᱼᱟ ᱮ ᱜᱟᱛᱮ ᱱᱟᱢᱟᱞ ᱫᱤᱥᱚᱢ ᱠᱟᱹᱢᱤ᱾ ᱟᱢ ᱨᱤᱱ ᱫᱤᱥᱚᱢ ᱠᱟᱹᱢᱤ, ᱪᱚᱞᱚ ᱞᱟᱝ ᱪᱟᱞᱟᱜᱼᱟ, ᱮ ᱜᱟᱛᱮ ᱱᱟᱢᱟᱞ ᱫᱤᱥᱚᱢ ᱠᱟᱹᱢᱤ᱾ ᱟᱞᱟᱝ ᱞᱟᱝ ᱧᱟᱯᱟᱢᱮᱱᱟ, ᱮ ᱜᱟᱛᱮ, ᱢᱚᱱᱮ ᱛᱚᱯᱚᱞᱮᱱᱟ᱾ ᱩᱭᱦᱟᱹᱨ ᱢᱮᱱᱟᱜ ᱛᱤᱧᱟ, ᱮ ᱜᱟᱛᱮ, ᱪᱮᱫ ᱞᱟᱝ ᱨᱚᱯᱚᱲ ᱞᱮᱱᱟ᱾ ᱟᱞᱟᱝ ᱞᱟᱝ ᱧᱟᱯᱟᱢᱮᱱᱟ, ᱮ ᱜᱟᱛᱮ, ᱞᱟᱝ ᱨᱚᱯᱚᱲ ᱞᱮᱱᱟ᱾ ᱩᱭᱦᱟᱹᱨ ᱢᱮᱱᱟᱜ ᱛᱤᱧᱟ, ᱮ ᱜᱟᱛᱮ, ᱪᱮᱫ ᱞᱟᱝ ᱨᱚᱯᱚᱲ ᱞᱮᱱᱟ᱾ ᱥᱟᱺᱜᱤᱧ ᱫᱤᱥᱚᱢ ᱠᱷᱚᱱᱟᱜ ᱠᱷᱚᱵᱚᱨ ᱥᱮᱴᱮᱨᱮᱱᱟ᱾ ᱥᱟᱺᱜᱤᱧ ᱫᱤᱥᱚᱢ ᱠᱷᱚᱱᱟᱜ ᱠᱷᱚᱵᱚᱨ ᱥᱮᱴᱮᱨᱮᱱᱟ᱾ ᱟᱢ ᱠᱚ ᱡᱟᱶᱟᱭ ᱢᱮᱨᱮ, ᱮ ᱜᱟᱛᱮ, ᱤᱧ ᱫᱚ ᱠᱷᱚᱵᱚᱨᱟᱹᱧ ᱢᱮ᱾ ᱟᱢ ᱠᱚ ᱡᱟᱶᱟᱭ ᱢᱮᱨᱮ, ᱮ ᱜᱟᱛᱮ, ᱤᱧ ᱫᱚ ᱠᱷᱚᱵᱚᱨᱟᱹᱧ ᱢᱮ᱾ ᱟᱢᱨᱤᱱ ᱟᱭᱳ ᱵᱟᱵᱟ ᱵᱟᱝᱠᱤᱱ ᱠᱩᱥᱤᱭᱟᱹᱧᱟ᱾ ᱤᱧᱨᱤᱱ ᱟᱭᱳ ᱵᱟᱵᱟ ᱵᱟᱝᱠᱤᱱ ᱠᱩᱥᱤᱭᱟᱢᱟ᱾ ᱪᱚᱞᱚ ᱞᱟᱝ ᱪᱟᱞᱟᱜᱼᱟ, ᱮ ᱜᱟᱛᱮ, ᱫᱤᱥᱚᱢ ᱠᱟᱹᱢᱤ᱾ ᱪᱚᱞᱚ ᱞᱟᱝ ᱪᱟᱞᱟᱜᱼᱟ ᱮ ᱜᱟᱛᱮ ᱱᱟᱢᱟᱞ ᱫᱤᱥᱚᱢ ᱠᱟᱹᱢᱤ᱾ ᱪᱚᱞᱚ ᱞᱟᱝ ᱪᱟᱞᱟᱜᱼᱟ ᱮ ᱜᱟᱛᱮ ᱱᱟᱢᱟᱞ ᱫᱤᱥᱚᱢ ᱠᱟᱹᱢᱤ᱾ ᱪᱚᱞᱚ ᱞᱟᱝ ᱪᱟᱞᱟᱜᱼᱟ ᱮ ᱜᱟᱛᱮ ᱱᱟᱢᱟᱞ ᱫᱤᱥᱚᱢ ᱠᱟᱹᱢᱤ᱾ ᱛᱚ ᱥᱮᱨᱮᱧ ᱦᱚᱸ ᱟᱸᱡᱚᱢ ᱦᱩᱭᱱᱟ ᱟᱨ ᱟᱹᱰᱤ ᱢᱚᱡᱽ ᱛᱷᱩᱛᱤ ᱜᱟᱞᱢᱟᱨᱟᱣ ᱠᱚ ᱦᱩᱭᱱᱟ᱾ ᱟᱨ ᱟᱨᱚ ᱛᱟᱭᱚᱢ ᱫᱟᱨᱟᱢ ᱧᱟᱯᱟᱢ ᱦᱩᱭ ᱞᱮᱱᱠᱷᱟᱱ ᱟᱨᱚ ᱢᱟᱱᱮ ᱥᱮᱨᱮᱧ ᱵᱚᱱ ᱟᱸᱡᱚᱢᱟ ᱟᱨ ᱱᱚᱝᱠᱟ ᱛᱷᱩᱛᱤ ᱜᱟᱞᱢᱟᱨᱟᱣ ᱛᱟᱞᱟᱛᱮ ᱟᱨᱚᱢ ᱟᱸᱡᱚᱢ ᱟᱞᱮᱭᱟ ᱥᱮ ᱟᱸᱡᱚᱢ ᱟᱠᱚ᱾ ᱦᱮᱸ, ᱦᱮᱸ᱾ ᱟᱨ ᱛᱮᱦᱮᱧ ᱫᱚ ᱛᱟᱦᱚᱞᱮ ᱱᱤᱝᱠᱟᱹ ᱜᱮ᱾ ᱟᱨ ᱤᱧ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ ᱤᱧ ᱪᱟᱞ ᱟᱢ ᱠᱟᱱᱟ᱾ ᱢᱟ ᱮᱱᱠᱷᱟᱱ ᱡᱚᱦᱟᱨ᱾ ᱡᱚᱦᱟᱨ᱾